ᱡᱚᱦᱟᱨ᱾ ᱤᱧ ᱨᱟᱢᱪᱚᱸᱫᱽᱨᱚ ᱴᱩᱰᱩ, ᱟᱥᱤᱥᱴᱮᱱᱴ ᱡᱮᱱᱟᱨᱮᱞ ᱥᱮᱠᱨᱮᱴᱟᱨᱤ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱟᱨ ᱮᱰᱵᱷᱟᱭᱡᱚᱨ ᱴᱮᱠᱱᱤᱠᱟᱞ ᱥᱟᱯᱳᱨᱴ, ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱞᱟᱥᱟᱬᱦᱮᱫ ᱜᱚᱰ ᱟᱨ ᱡᱚᱦᱟᱨᱤᱧ ᱪᱟᱞ ᱠᱮᱜᱼᱟ᱾ ᱟᱭᱳ ᱟᱲᱟᱝ ᱫᱚ ᱧᱩᱛᱩᱢ ᱚᱝᱥᱟᱨ ᱟᱭᱳ ᱠᱚ ᱥᱩᱢᱩᱝ ᱞᱟᱹᱜᱤᱫ ᱜᱮ᱾ ᱟᱨ ᱱᱚᱣᱟ ᱫᱚ ᱛᱤᱱᱟᱹᱜ ᱜᱟᱱ ᱚᱡᱮ ᱠᱚ ᱧᱮᱞ ᱠᱟᱛᱮ ᱜᱮ ᱴᱷᱟᱹᱣᱠᱟᱹ ᱟᱠᱟᱱᱟ᱾ ᱢᱤᱫᱩᱱ ᱢᱤᱪᱷᱤᱞ, ᱵᱤᱨ ᱥᱚᱲᱮ, ᱟᱹᱛᱩ ᱴᱚᱞᱟ ᱠᱷᱮᱞᱳᱸᱰ ᱦᱮᱯᱨᱟᱣ ᱠᱚᱨᱮ ᱦᱚᱸ ᱟᱭᱳ ᱵᱟᱵᱟ ᱠᱚ ᱪᱮᱫ ᱞᱮᱠᱟ ᱠᱚ ᱮᱨᱮᱲᱮᱫ ᱠᱚᱣᱟ ᱱᱟᱦᱟᱜ ᱠᱚᱲᱟ ᱠᱚ, ᱚᱱᱟ ᱠᱚ ᱧᱮᱞ ᱠᱟᱛᱮ ᱜᱮ ᱱᱚᱣᱟ ᱫᱚ ᱟᱭᱳ ᱦᱚᱲ ᱠᱚ ᱥᱩᱢᱩᱝ ᱞᱟᱹᱜᱤᱫ ᱜᱮ ᱴᱷᱟᱹᱣᱠᱟᱹ ᱟᱠᱟᱱᱟ᱾ ᱡᱮᱢᱚᱱ ᱟᱭᱳ ᱦᱚᱲ ᱠᱚ ᱟᱠᱚᱣᱟᱜ ᱚᱱᱚᱬᱦᱮ, ᱠᱟᱹᱦᱱᱤ, ᱮᱱᱮᱡ ᱥᱮᱨᱮᱧ ᱮᱢᱟᱱ ᱦᱚᱛᱮᱛᱮ ᱥᱟᱶᱦᱮᱫ ᱵᱟᱧᱪᱟᱣ ᱞᱟᱹᱜᱤᱫ, ᱥᱟᱶᱛᱟ ᱦᱟᱨᱟ ᱵᱩᱨᱩ ᱞᱟᱹᱜᱤᱫ ᱟᱠᱚᱣᱟᱜ ᱮᱱᱮᱢ ᱦᱚᱸ ᱛᱟᱦᱮᱱ ᱛᱟᱠᱚ ᱢᱟ ᱟᱨ ᱩᱯᱨᱩᱢ ᱦᱚᱸ ᱛᱟᱦᱮᱱ ᱛᱟᱠᱚ ᱢᱟ᱾ ᱟᱨ ᱚᱱᱟᱛᱮ ᱫᱟᱱᱟᱝ ᱨᱮ ᱛᱟᱦᱮᱸ ᱠᱟᱛᱮ ᱜᱮ ᱞᱟᱥᱮᱨ ᱦᱟᱛᱟᱝ ᱟᱨ ᱜᱩᱱ ᱢᱟᱱᱟᱱ ᱟᱭᱳ ᱦᱚᱲ ᱠᱚ ᱛᱩᱞᱩᱡ ᱟᱠᱚᱣᱟᱜ ᱚᱞ ᱟᱠᱟᱨ ᱛᱮ, ᱟᱠᱚᱣᱟᱜ ᱚᱱᱚᱬᱦᱮ ᱟᱠᱟᱨ ᱛᱮ ᱟᱭᱳ ᱟᱲᱟᱝ ᱜᱷᱟᱨᱚᱸᱡᱽ ᱫᱚ ᱛᱷᱩᱢ ᱛᱷᱟᱨ ᱟᱠᱟᱱᱟ᱾ ᱟᱭᱳ ᱵᱟᱵᱟ ᱠᱚ ᱛᱤᱱᱟᱹᱜ ᱦᱟᱨᱠᱮᱛ ᱛᱮ ᱜᱤᱫᱽᱨᱟᱹ ᱠᱚ ᱚᱞ ᱯᱟᱲᱦᱟᱣ ᱦᱚᱪᱚ ᱠᱚᱣᱟ, ᱢᱮᱱᱠᱷᱟᱱ ᱜᱤᱫᱽᱨᱟᱹ ᱢᱟᱨᱟᱝ ᱚᱞ ᱯᱟᱲᱦᱟᱣ ᱠᱟᱛᱮ ᱢᱟᱨᱟᱝ ᱢᱟᱨᱟᱝ ᱠᱚ ᱪᱟᱹᱠᱨᱤᱭᱮᱱ ᱛᱟᱭᱚᱢ ᱟᱭᱳ ᱵᱟᱵᱟ ᱠᱚᱣᱟᱜ ᱠᱟᱛᱷᱟ ᱵᱟᱝ ᱟᱸᱡᱚᱢ ᱠᱟᱛᱮ, ᱩᱱᱠᱩᱣᱟᱜ ᱜᱩᱱᱟᱱ ᱥᱚᱱᱫᱮᱥ ᱵᱟᱝ ᱟᱸᱡᱚᱢ ᱠᱟᱛᱮ ᱩᱱᱠᱩ ᱪᱮᱫ ᱞᱮᱠᱟ ᱠᱚ ᱮᱨᱮᱲᱮᱫ ᱠᱚᱣᱟ, ᱚᱱᱟ ᱠᱚᱨᱮᱱᱟᱜ ᱫᱟᱹᱭᱠᱟᱹ ᱫᱚ ᱟᱹᱰᱤᱜᱟᱱ ᱢᱮᱱᱟᱜᱼᱟ᱾ ᱫᱤᱱ ᱛᱟᱭᱚᱢ ᱫᱤᱱ ᱢᱟᱭᱱᱚ ᱴᱩᱰᱩ ᱱᱩᱠᱩ ᱟᱭᱳ ᱦᱚᱲ ᱠᱚᱣᱟᱜ ᱱᱚᱝᱠᱟ ᱠᱚᱭᱚᱜ ᱯᱟᱨᱚᱢ ᱧᱮᱞ ᱵᱟᱲᱟ ᱠᱟᱛᱮ ᱢᱟᱭᱱᱚ ᱴᱩᱰᱩ ᱫᱚ ᱱᱚᱣᱟ ᱟᱭᱳ ᱟᱲᱟᱝ ᱜᱷᱟᱨᱚᱸᱡᱽ ᱨᱮᱱᱟᱜ ᱢᱤᱫᱴᱤᱡ ᱠᱩᱠᱢᱩᱭ ᱮᱦᱚᱵ ᱠᱮᱜᱼᱟ᱾ ᱟᱨ ᱵᱷᱟᱨᱚᱛ ᱡᱟᱠᱟᱛ ᱨᱤᱱ ᱟᱭᱳ ᱦᱚᱲ ᱠᱚ ᱡᱩᱢᱤᱫ ᱠᱚ ᱞᱟᱹᱜᱤᱫ ᱮ ᱨᱤᱠᱟᱹ ᱠᱮᱜᱼᱟ᱾ ᱱᱚᱣᱟ ᱟᱭᱳ ᱟᱲᱟᱝ ᱜᱷᱟᱨᱚᱸᱡᱽ ᱫᱚ ᱤ ᱯᱟᱛᱷᱟᱢ ᱦᱚᱛᱮ ᱛᱮᱜᱮ ᱴᱷᱟᱹᱣᱠᱟᱹᱭᱮᱱᱟ᱾ ᱟᱨ ᱪᱮᱫᱟᱜ ᱥᱮ ᱱᱚᱣᱟ ᱤ-ᱯᱟᱛᱷᱟᱢ ᱨᱮᱱᱟᱜ ᱟᱹᱰᱤ ᱟᱹᱰᱤ ᱞᱟᱵᱷ ᱢᱮᱱᱟᱜᱼᱟ᱾ ᱚᱱᱟ ᱠᱚᱨᱮ ᱢᱟᱨᱟᱝ ᱞᱟᱵᱷ ᱫᱚ ᱦᱩᱭᱩᱜ ᱠᱟᱱᱟ ᱤ-ᱯᱟᱛᱷᱟᱢ ᱨᱮ ᱡᱟᱦᱟᱸ ᱚᱱᱚᱬᱦᱮ, ᱠᱟᱹᱦᱱᱤ, ᱥᱮᱨᱮᱧ ᱫᱩᱨᱟᱹᱝ ᱵᱚᱱ ᱪᱷᱟᱯᱟ ᱥᱚᱫᱚᱨᱟ, ᱚᱱᱟ ᱫᱚ ᱥᱚᱸᱜᱮ ᱛᱮᱜᱮ ᱫᱷᱟᱹᱨᱛᱤ ᱡᱟᱠᱟᱛ ᱦᱚᱲ ᱴᱷᱮᱱ ᱥᱮᱴᱮᱨᱚᱜᱼᱟ᱾ ᱱᱤᱛ ᱵᱚᱱ ᱟᱯᱞᱳᱰ ᱞᱮᱠᱷᱟᱱ ᱜᱮ ᱱᱤᱛ ᱜᱮ ᱫᱷᱟᱹᱨᱛᱤ ᱡᱟᱠᱟᱛ ᱨᱤᱱ ᱦᱚᱲ ᱟᱭᱳ ᱦᱚᱲ ᱠᱚᱣᱟᱜ ᱜᱩᱱᱟᱱ ᱥᱚᱱᱫᱮᱥ ᱠᱚ ᱟᱸᱜᱚᱪᱟ᱾ ᱟᱨ ᱚᱱᱟ ᱛᱮᱜᱮ ᱟᱭᱳ ᱟᱲᱟᱝ ᱜᱷᱟᱨᱚᱸᱡᱽ ᱨᱮᱱᱟᱜ ᱱᱚᱣᱟ ᱫᱚ ᱤ-ᱯᱟᱛᱷᱟᱢ ᱜᱮ ᱦᱮᱸ ᱥᱟᱹᱨᱤ ᱟᱠᱟᱱᱟ᱾ ᱢᱤᱫᱩᱱ ᱢᱤᱪᱷᱤᱞ ᱨᱮ, ᱴᱚᱞᱟ ᱯᱟᱲᱟ ᱠᱷᱮᱞᱳᱸᱰ ᱦᱮᱯᱨᱟᱣ ᱠᱚᱨᱮ ᱟᱭᱳ ᱟᱲᱟᱝ ᱠᱚ ᱟᱠᱚᱣᱟᱜ ᱜᱩᱱᱟᱱ ᱥᱚᱱᱫᱮᱥ ᱞᱟᱹᱭ ᱟᱹᱪᱩᱨ ᱨᱮᱱᱟᱜ ᱫᱟᱣ ᱵᱟᱝᱠᱚ ᱧᱟᱢᱮᱫ ᱨᱮᱦᱚᱸ, ᱱᱚᱣᱟ ᱤ-ᱯᱟᱛᱷᱟᱢ ᱦᱚᱛᱮᱛᱮ ᱟᱠᱚᱣᱟᱜ ᱜᱩᱱᱟᱱ ᱥᱚᱱᱫᱮᱥ ᱞᱟᱥᱮᱨ ᱦᱟᱛᱟᱝ ᱛᱮ ᱜᱟᱞᱟᱝ ᱜᱟᱵᱟᱱ ᱟᱠᱟᱱ ᱚᱱᱚᱬᱦᱮ, ᱠᱟᱹᱦᱱᱤ, ᱥᱮᱨᱮᱧ ᱫᱷᱟᱹᱨᱛᱤ ᱡᱟᱠᱟᱛ ᱦᱚᱲ ᱴᱷᱮᱱ ᱥᱚᱸᱜᱮ ᱛᱮᱵᱚᱱ ᱯᱟᱥᱱᱟᱣ ᱦᱚᱪᱚᱭᱮᱫ ᱠᱷᱟᱹᱛᱤᱨ ᱛᱮ ᱟᱭᱳ ᱟᱲᱟᱝ ᱜᱷᱟᱨᱚᱸᱡᱽ ᱨᱤᱱ ᱥᱚᱦᱮᱫ ᱠᱚ ᱟᱨᱦᱚᱸ ᱫᱩᱥᱨᱟᱹ ᱢᱟᱹᱱᱟᱱ ᱜᱚᱰ ᱟᱨ ᱡᱚᱦᱟᱨᱤᱧ ᱪᱟᱞ ᱟᱠᱚ ᱠᱟᱱᱟ᱾ ᱤᱧ ᱥᱩᱪᱤᱛᱨᱟ ᱦᱟᱸᱥᱫᱟ, ᱯᱚᱪᱷᱤᱢ ᱵᱟᱝᱞᱟ ᱯᱚᱱᱚᱛ ᱨᱮᱱᱟᱜ ᱰᱟᱱᱠᱩᱱᱤ ᱦᱩᱜᱽᱞᱤ ᱠᱷᱚᱱ᱾ ᱟᱭᱳ ᱟᱲᱟᱝ ᱜᱷᱟᱨᱚᱸᱡᱽ ᱨᱤᱱᱤᱡ ᱤᱧ ᱢᱤᱫ ᱯᱷᱟᱣᱩᱱᱰᱟᱨ ᱢᱮᱢᱵᱟᱨ ᱠᱟᱹᱱᱟᱹᱧ᱾ ᱟᱨ ᱛᱮᱦᱮᱧ ᱟᱯᱮ ᱠᱚ ᱥᱟᱢᱟᱝ ᱨᱮ ᱢᱤᱫᱴᱟᱝ ᱨᱟᱹᱥᱠᱟᱹ ᱨᱮᱱᱟᱜ ᱵᱮᱣᱨᱟ ᱟᱛᱮᱧ ᱥᱚᱦᱚᱨ ᱥᱮᱴᱮᱨ ᱟᱠᱟᱱᱟ᱾ ᱡᱮᱜᱮᱛ ᱡᱟᱠᱟᱛ ᱨᱮᱱ ᱥᱟᱱᱟᱢ ᱛᱤᱨᱞᱟᱹ ᱠᱚᱣᱟᱜ ᱜᱚᱲᱚ ᱜᱚᱯᱚᱲᱚ, ᱪᱚᱜ ᱪᱮᱨᱮᱡ ᱥᱚᱦᱟᱜ ᱫᱩᱞᱟᱹᱲ ᱛᱮ ᱛᱮᱦᱮᱧ ᱟᱭᱳ ᱟᱲᱟᱝ ᱤ-ᱢᱮᱜᱟᱡᱤᱱ ᱜᱩᱲᱫᱷᱟᱹ ᱜᱩᱲᱫᱷᱤ ᱚᱢᱵᱟᱜ ᱡᱟᱯᱟᱜ ᱡᱟᱯᱟᱜ ᱛᱮ ᱛᱮᱦᱮᱧᱮ ᱪᱟᱪᱚ ᱠᱮᱴᱮᱡ ᱮᱱᱟ ᱟᱨ ᱥᱮᱨᱢᱟ ᱯᱩᱨᱟᱹᱣ ᱩᱪᱷᱟᱹᱱ ᱢᱟᱦᱟᱭ ᱞᱮᱵᱮᱫ ᱠᱮᱫᱟ ᱟᱹᱰᱤ ᱨᱟᱹᱥᱠᱟᱹ ᱜᱮ᱾ ᱞᱟᱥᱟᱲᱦᱮᱫ ᱜᱮ ᱢᱚᱱᱮ ᱡᱤᱣᱤ ᱠᱚ ᱨᱟᱹᱥᱠᱟᱹ ᱨᱟᱥᱟ ᱛᱮ ᱵᱩᱞ ᱵᱩᱞ ᱜᱮ ᱵᱩᱡᱷᱟᱹᱜ ᱠᱟᱱᱟ᱾ ᱟᱭᱢᱟ ᱛᱤᱨᱞᱟᱹ ᱜᱮ ᱟᱭᱳ ᱟᱲᱟᱝ ᱜᱷᱟᱨᱚᱸᱡᱽ ᱥᱟᱞᱟᱜ ᱥᱟᱹᱜᱟᱹᱭ ᱡᱚᱲᱟᱣ ᱠᱟᱛᱮ ᱟᱯᱟᱱ ᱟᱹᱯᱤᱱ ᱥᱟᱶᱦᱮᱫ ᱨᱮᱱᱟᱜ ᱦᱩᱱᱟᱹᱨ ᱛᱮᱫ ᱠᱚ ᱥᱚᱫᱚᱨ ᱮᱫᱟ ᱫᱤᱥᱚᱢ ᱦᱚᱲ ᱛᱟᱞᱟᱨᱮ ᱟᱹᱰᱤ ᱨᱟᱹᱥᱠᱟᱹ ᱜᱮ᱾ ᱟᱨ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱟᱯᱱᱟᱨᱟᱜ ᱥᱚᱨᱮᱥ ᱠᱟᱹᱨᱫᱷᱟᱹᱱᱤ ᱠᱚ ᱩᱫᱩᱜ ᱥᱚᱫᱚᱨ ᱮᱫᱟ᱾ ᱡᱟᱹᱛᱤ ᱥᱟᱶᱛᱟ ᱥᱟᱶᱦᱮᱫ ᱦᱟᱨᱟ ᱵᱩᱨᱩ ᱨᱮ ᱥᱟᱱᱟᱢ ᱛᱤᱨᱞᱟᱹ ᱠᱚᱜᱮ ᱠᱚ ᱪᱷᱩᱴᱟᱹᱣ ᱟᱠᱟᱱᱟ᱾ ᱥᱟᱱᱟᱢ ᱛᱤᱨᱞᱟᱹ ᱠᱚᱴᱷᱮᱱ ᱜᱮ ᱤᱧᱟᱹᱜ ᱢᱟᱹᱱ ᱢᱟᱱᱚᱛ, ᱜᱚᱰ ᱡᱚᱦᱟᱨ ᱟᱨ ᱦᱩᱰᱤᱧ ᱠᱚᱴᱷᱮᱱ ᱫᱚ ᱚᱱᱛᱚᱨ ᱜᱟᱹᱦᱤᱨ ᱠᱷᱚᱱᱟᱜ ᱪᱚᱜ ᱪᱮᱨᱮᱡ ᱥᱚᱦᱟᱜ ᱫᱩᱞᱟᱹᱲ᱾ ᱟᱭᱳ ᱟᱲᱟᱝ ᱜᱷᱟᱨᱚᱸᱡᱽ ᱨᱮᱱᱟᱜ ᱡᱚᱥ ᱫᱚ ᱫᱤᱥᱚᱢ ᱛᱟᱞᱟ ᱨᱮᱱ ᱡᱷᱚᱛᱚ ᱛᱤᱨᱞᱟᱹ ᱠᱚᱜᱮ ᱩᱫᱽᱜᱟᱹᱣ ᱪᱮᱸᱜᱷᱟᱣ ᱠᱟᱠᱚ, ᱪᱮᱴᱠᱟᱨ ᱠᱟᱠᱚ ᱨᱮᱱᱟᱜ ᱠᱩᱨᱩᱢᱩᱴᱩ ᱟᱨ ᱤᱱᱟᱹ ᱥᱟᱶᱛᱮ ᱟᱯᱟᱱ ᱟᱹᱯᱤᱱ ᱠᱟᱹᱨᱫᱷᱟᱹᱱᱤ ᱩᱫᱩᱜ ᱥᱚᱫᱚᱨ ᱨᱮᱱᱟᱜ ᱢᱮᱞᱟᱝᱠᱤ᱾ ᱫᱮᱞᱟ, ᱥᱟᱱᱟᱢ ᱛᱤᱨᱞᱟᱹ ᱠᱚᱜᱮ ᱟᱭᱳ ᱟᱲᱟᱝ ᱜᱷᱟᱨᱚᱸᱡᱽ ᱨᱮᱵᱚᱱ ᱥᱮᱞᱮᱫᱚᱜᱼᱟ ᱟᱨ ᱟᱯᱱᱟᱨᱟᱜ ᱥᱚᱝᱥᱟᱨ ᱜᱷᱟᱨᱚᱸᱡᱽ ᱨᱮᱱᱟᱜ ᱵᱷᱤᱲ ᱡᱤᱭᱚᱱ ᱠᱷᱚᱱ ᱱᱟᱥᱮ ᱚᱠᱛᱚ ᱵᱚᱱ ᱩᱠᱩ ᱠᱩᱢᱵᱽᱲᱩ ᱠᱟᱛᱮ ᱵᱚᱱ ᱩᱰᱩᱠ ᱵᱟᱦᱮᱨ ᱡᱚᱝᱟ᱾ ᱞᱟᱥᱟᱲᱦᱮᱫ ᱜᱮ ᱨᱩ ᱨᱟᱦᱟ, ᱮᱱᱮᱡ ᱥᱮᱨᱮᱧ ᱥᱟᱶ ᱥᱟᱶᱛᱮ ᱱᱚᱱᱚᱞ ᱵᱚᱱ ᱥᱟᱵᱟ ᱟᱨ ᱟᱵᱚᱣᱟᱜ ᱚᱱᱛᱚᱨ ᱢᱚᱱᱮ ᱨᱮ ᱡᱟᱜ ᱡᱟᱹᱛᱩᱜ ᱠᱟᱱ ᱠᱟᱛᱷᱟ ᱠᱚᱜᱮ ᱫᱤᱥᱚᱢ ᱦᱚᱲ ᱥᱟᱢᱟᱝ ᱨᱮᱵᱚᱱ ᱚᱞ ᱥᱚᱫᱚᱨᱟ᱾ ᱫᱮᱞᱟ ᱥᱟᱱᱟᱢ ᱛᱤᱨᱞᱟᱹ ᱠᱚᱜᱮ ᱟᱭᱳ ᱟᱲᱟᱝ ᱜᱷᱟᱨᱚᱸᱡᱽ ᱨᱮ ᱥᱟᱹᱜᱩᱱ ᱫᱟᱨᱟᱢ᱾ ᱥᱟᱱᱟᱢ ᱠᱚᱜᱮ ᱡᱚᱦᱟᱨ᱾ ᱟᱭᱳ ᱟᱲᱟᱝ ᱫᱚ ᱵᱚᱨᱠᱮᱛ ᱠᱟᱱᱟ, ᱛᱷᱩᱢᱟᱱ ᱢᱮ ᱡᱤᱣᱤ ᱨᱮ᱾ ᱥᱩᱜᱩᱲᱚᱜᱼᱟ ᱡᱤᱭᱚᱱ ᱰᱟᱦᱟᱨ, ᱟᱭᱳ ᱟᱲᱟᱝ ᱮᱢ ᱨᱟᱲᱟᱝ ᱨᱮ᱾ ᱥᱟᱱᱟᱢ ᱠᱚ ᱥᱟᱦᱱᱟ ᱥᱮᱞᱮᱫ ᱡᱚᱦᱟᱨ᱾ ᱤᱧ ᱪᱤᱱᱢᱚᱭ ᱢᱟᱨᱟᱱᱰᱤ, ᱛᱟᱦᱮᱱᱟᱞᱮ ᱣᱮᱥᱴ ᱵᱮᱝᱜᱚᱞ ᱯᱚᱱᱚᱛ, ᱡᱷᱟᱲᱜᱨᱟᱢ᱾ ᱟᱭᱳ ᱟᱲᱟᱝ ᱫᱚ ᱢᱤᱫᱴᱟᱝ ᱟᱵᱚ ᱛᱤᱨᱞᱟᱹ ᱦᱚᱯᱚᱱᱟᱜ ᱢᱤᱫᱴᱟᱝ ᱢᱮᱞᱟᱝᱠᱤ ᱠᱟᱱᱟ᱾ ᱟᱨ ᱱᱚᱰᱮ ᱫᱚ ᱟᱵᱚ ᱫᱤᱥᱚᱢ ᱨᱮᱱ ᱥᱟᱱᱟᱢ ᱛᱤᱨᱞᱟᱹ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱡᱮ ᱟᱭᱳ ᱟᱲᱟᱝ ᱨᱮ ᱱᱩᱱᱟᱹᱜ ᱜᱟᱱ ᱛᱤᱨᱞᱟᱹ ᱟᱞᱮ ᱢᱮᱱᱟᱜ ᱞᱮᱭᱟ, ᱠᱟᱹᱢᱤ ᱨᱮ ᱡᱩᱲᱟᱹᱭ ᱢᱮᱱᱟᱜ ᱞᱮᱭᱟ, ᱟᱫᱚ ᱡᱚᱛᱚ ᱦᱚᱲ ᱜᱮ ᱞᱮ ᱨᱤᱠᱟᱹᱭᱮᱫᱼᱟ ᱡᱩᱫᱤ ᱡᱚᱛᱚ ᱦᱚᱲ ᱟᱠᱚᱣᱟᱜ ᱫᱟᱲᱮ ᱞᱮ ᱟᱸᱜᱚᱪ ᱦᱚᱪᱚ ᱫᱟᱲᱮᱭᱟᱠᱚᱣᱟ, ᱮᱱᱠᱷᱟᱱ ᱟᱹᱰᱤ ᱜᱮ ᱱᱟᱯᱟᱭᱚᱜᱼᱟ᱾ ᱟᱨ ᱟᱹᱵᱤᱱ ᱡᱟᱦᱟᱸ ᱛᱤᱱᱟᱹᱜ ᱜᱮ ᱯᱮ ᱧᱮᱞᱮᱜᱼᱟ, ᱡᱚᱛᱚ ᱦᱚᱲ ᱡᱩᱫᱤ ᱞᱟᱭᱤᱠ, ᱥᱮᱭᱟᱨ, ᱠᱚᱢᱮᱱᱴ ᱟᱯᱮ, ᱮᱱᱠᱷᱟᱱ ᱟᱞᱮ ᱠᱚ ᱞᱟᱹᱜᱤᱫ ᱢᱤᱫᱴᱟᱝ ᱩᱫᱽᱜᱟᱹᱣ ᱦᱩᱭᱩᱜᱼᱟ᱾ ᱟᱨ ᱟᱵᱚᱨᱤᱱ ᱡᱟᱦᱟᱸ ᱛᱤᱱᱟᱹᱜ ᱜᱮ ᱥᱟᱶᱛᱟ ᱨᱮᱱ ᱛᱤᱨᱞᱟᱹ ᱦᱚᱯᱚᱱ ᱢᱮᱱᱟᱜ ᱠᱚᱣᱟ, ᱡᱚᱛᱚ ᱦᱚᱲ ᱟᱨᱦᱚᱸ ᱟᱠᱚᱣᱟᱜ ᱡᱟᱦᱟᱸ ᱦᱩᱱᱟᱹᱨ, ᱟᱠᱚᱣᱟᱜ ᱡᱟᱦᱟᱸ ᱫᱟᱲᱮ, ᱢᱮᱱᱟᱜᱼᱟ, ᱚᱱᱟ ᱱᱚᱰᱮ ᱠᱚ ᱩᱫᱩᱜ ᱥᱚᱫᱚᱨ ᱫᱟᱲᱮᱭᱟᱵᱚᱱᱟ᱾ ᱟᱫᱚ ᱚᱱᱟᱛᱮ ᱟᱭᱳ ᱟᱲᱟᱝ ᱜᱷᱟᱨᱚᱸᱡᱽ ᱢᱮᱞᱟᱝᱠᱤ ᱨᱮ ᱡᱚᱛᱚ ᱦᱚᱲ ᱜᱮ ᱥᱟᱹᱜᱩᱱ ᱫᱟᱨᱟᱢ ᱢᱮᱱᱟᱜ ᱵᱚᱱᱟ᱾ ᱟᱨ ᱫᱮ ᱫᱮᱞᱟ ᱛᱟᱦᱞᱮ ᱟᱭᱳ ᱟᱲᱟᱝ ᱵᱚ ᱠᱮᱴᱮᱡᱟ ᱟᱨ ᱱᱚᱰᱮ ᱡᱚᱛᱚ ᱦᱚᱲ ᱵᱚ ᱢᱮᱥᱟᱜᱼᱟ ᱟᱨ ᱟᱭᱳ ᱟᱲᱟᱝ ᱨᱮᱱᱟᱜ ᱡᱟᱦᱟᱸ ᱠᱩᱠᱢᱩ, ᱚᱱᱟ ᱵᱚ ᱥᱟᱹᱨᱤ ᱦᱚᱪᱚᱭᱟ᱾ ᱟᱨ ᱤᱱᱟᱹ ᱠᱚ ᱢᱮᱱ ᱠᱟᱛᱮ ᱜᱮ ᱤᱧ ᱫᱚ ᱥᱟᱹᱜᱩᱱ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱡᱚᱦᱟᱨ ᱜᱮ᱾